ᱮᱠᱪᱩᱭᱮᱞᱤ ᱡᱷᱟᱲᱠᱷᱚᱸᱰ ᱢᱩᱠᱛᱤ ᱢᱳᱨᱪᱟ ᱫᱚ ᱢᱤᱫᱴᱟᱝ ᱟᱹᱫᱤᱵᱟᱹᱥᱤᱭᱟᱜ ᱥᱮᱱᱴᱤᱢᱮᱱᱴ ᱥᱟᱞᱟᱜ ᱢᱮᱱᱟᱜ ᱛᱟᱭᱟ᱾ ᱟᱨ ᱚᱫᱚᱨ ᱠᱚᱣᱟᱜ ᱡᱩᱫᱤ ᱵᱤᱱ ᱢᱮᱱᱟ, ᱵᱤᱡᱮᱰᱤ ᱵᱤᱡᱮᱯᱤ ᱠᱚᱣᱟᱜ ᱠᱟᱛᱷᱟ ᱵᱤᱱ ᱢᱮᱱᱟ, ᱡᱮᱦᱮᱛᱩ ᱱᱩᱠᱩ ᱫᱚ ᱩᱱᱠᱩ ᱮᱴᱟᱜ ᱚᱲᱟᱜ ᱨᱮ ᱢᱤᱫᱴᱟᱝ ᱜᱩᱛᱤ ᱞᱮᱠᱟ ᱠᱚ ᱠᱷᱟᱴᱟᱜ ᱠᱟᱱᱟ᱾ ᱛᱟᱦᱚᱞᱮ ᱮᱛᱚ ᱟᱵᱚᱣᱟᱜ ᱠᱳᱴᱟ ᱛᱮ ᱟᱠᱚ ᱠᱚ ᱫᱟᱲᱮ ᱠᱟᱱᱟ, ᱠᱤᱱᱛᱩ ᱟᱠᱚ ᱫᱚ ᱟᱵᱚᱣᱟᱜ ᱟᱱᱛᱚᱨᱤᱠᱚᱛᱟ ᱡᱤᱱᱤᱥ ᱫᱚ ᱵᱟᱹᱱᱩᱜᱼᱟ᱾ ᱠᱤᱥᱟᱹᱬ ᱫᱚᱠᱚ ᱮᱴᱟᱜ ᱜᱮᱭᱟ᱾ ᱡᱩᱫᱤ ᱦᱚᱸ ᱵᱟᱭ ᱟᱸᱡᱚᱢᱟ, ᱵᱟᱭ ᱞᱩᱛᱩᱨ ᱢᱮᱫᱟ, ᱛᱟᱦᱚᱞᱮ ᱵᱟᱫᱽᱫᱷᱚ ᱟᱞᱮ ᱟᱹᱛᱩ ᱴᱚᱞᱟ ᱠᱷᱚᱱ ᱠᱤ ᱱᱚᱣᱟ ᱥᱚᱦᱚᱨ ᱵᱟᱡᱟᱨ ᱨᱮ ᱦᱚᱲ ᱥᱟᱯᱲᱟᱣ ᱠᱟᱛᱮ ᱵᱟᱡᱟᱨ ᱞᱮ ᱵᱚᱱᱫᱟ, ᱥᱟᱶᱛᱮ ᱨᱟᱡᱽ ᱨᱟᱥᱛᱟ ᱨᱮ ᱥᱮᱸᱜᱮᱞ ᱞᱮ ᱡᱩᱞᱟ᱾ ᱢᱮᱱᱟᱜ ᱠᱚᱣᱟ᱾ ᱵᱷᱟᱨᱚᱛ ᱫᱤᱥᱚᱢ ᱡᱮᱨᱚᱠᱚᱢ ᱯᱚᱨᱟᱫᱷᱤᱱ ᱛᱟᱦᱮᱸ ᱠᱟᱱᱟ, ᱟᱹᱫᱤᱵᱟᱹᱥᱤ ᱫᱚ ᱵᱟᱠᱚ ᱥᱣᱟᱫᱷᱤᱱ ᱠᱟᱱᱟ ᱱᱤᱛ ᱯᱚᱨᱡᱚᱱᱛᱚ ᱨᱮᱦᱚᱸ᱾ ᱥᱚᱨᱠᱟᱨ ᱱᱚᱰᱮ ᱧᱮᱞᱮᱫ ᱠᱟᱱᱟᱭ, ᱱᱩᱠᱩ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱪᱮᱫ ᱠᱟᱨᱚᱱ ᱛᱮ? ᱦᱟᱺᱰᱤ ᱟᱨ ᱯᱟᱹᱣᱨᱟᱹ ᱯᱩᱨᱟᱹ ᱞᱟᱹᱞᱤᱡ ᱠᱚ ᱵᱮᱵᱚᱦᱟᱨᱮᱫ ᱠᱟᱱᱟ᱾ ᱱᱚᱜᱼᱚ ᱱᱚᱝᱠᱟ ᱟᱹᱫᱤᱵᱟᱹᱥᱤ ᱪᱮᱛᱟᱱ ᱨᱮ ᱟᱹᱰᱤᱜᱟᱱ ᱚᱛᱛᱟᱪᱟᱨ ᱵᱟᱝ ᱜᱚᱸᱰᱚᱜᱳᱞ ᱦᱩᱭᱩᱜ ᱠᱟᱱᱟ, ᱡᱟᱦᱟᱸ ᱚᱛᱛᱟᱪᱟᱨ ᱠᱟᱹᱴᱤᱡ ᱠᱟᱹᱴᱤᱡ ᱠᱩᱲᱤ ᱜᱤᱫᱽᱨᱟᱹ ᱪᱮᱛᱟᱱ ᱨᱮ, ᱱᱚᱣᱟ ᱠᱚ ᱥᱚᱢᱟᱫᱷᱟᱱ ᱞᱟᱹᱜᱤᱫ ᱫᱚ ᱡᱷᱟᱲᱠᱷᱚᱸᱰ ᱢᱩᱠᱛᱤ ᱢᱳᱨᱪᱟ ᱪᱷᱟᱹᱲᱤ ᱫᱚ ᱚᱠᱚᱭ ᱦᱚᱸ ᱵᱟᱭ ᱫᱟᱲᱮᱭᱟᱜᱼᱟ᱾ ᱱᱩᱠᱩᱣᱟᱜ ᱚᱱᱟ ᱟᱹᱫᱤᱵᱟᱹᱥᱤ ᱪᱮᱛᱟᱱ ᱮᱠᱪᱩᱭᱮᱞᱤ ᱟᱱᱛᱚᱨᱤᱠᱚᱛᱟ ᱫᱚᱨᱚᱫ ᱫᱚ ᱵᱟᱹᱱᱩᱜ ᱟᱱᱟ᱾ ᱛᱮᱦᱮᱧ ᱦᱩᱭᱛᱚ ᱱᱚᱵᱚ ᱢᱚᱭᱩᱨᱵᱷᱚᱸᱡᱽ ᱨᱮᱱ ᱮᱢᱯᱤ ᱠᱟᱱᱟᱭ, ᱠᱤᱱᱛᱩ ᱱᱩᱠᱩ ᱫᱚ ᱦᱩᱭᱩᱜ ᱠᱟᱱᱟ ᱥᱟᱥᱟᱝ ᱠᱟᱴᱟ ᱟᱹᱫᱤᱵᱟᱹᱥᱤ᱾ ᱥᱟᱱᱟᱢ ᱠᱚ ᱡᱚᱦᱟᱨ, ᱤᱧ ᱥᱩᱵᱨᱚᱛ ᱠᱩᱢᱟᱨ, ᱡᱟᱦᱟᱸ ᱛᱮᱦᱮᱧ ᱵᱟᱞᱮ ᱥᱟᱠᱟᱢ ᱱᱤᱭᱩᱡᱽ ᱥᱟᱶᱛᱮ ᱵᱤᱨᱵᱟᱦᱟ ᱞᱟᱭᱤᱵᱷ᱾ ᱢᱮᱱᱠᱷᱟᱱ ᱛᱮᱦᱮᱧ ᱟᱵᱚ ᱥᱟᱞᱟᱜ ᱛᱮ ᱢᱮᱱᱟᱜ ᱠᱚᱣᱟ ᱡᱮᱮᱢᱮᱢ ᱯᱟᱨᱴᱤ ᱨᱮᱱ ᱡᱟᱦᱟᱸ ᱛᱤᱱᱟᱹᱜ ᱠᱟᱹᱢᱤᱭᱟᱹ ᱠᱩᱢᱩᱴ ᱠᱚ ᱢᱮᱱᱟᱜ ᱠᱚᱣᱟ᱾ ᱛᱮᱦᱮᱧ ᱞᱮᱠᱟᱱᱟᱜ ᱫᱤᱱ ᱨᱮ ᱟᱹᱫᱤᱵᱟᱹᱥᱤ ᱠᱚ ᱪᱮᱛᱟᱱ ᱨᱮ ᱡᱟᱹᱥᱛᱤ ᱠᱷᱚᱱᱟᱜ ᱡᱟᱹᱥᱛᱤ ᱱᱟᱦᱟᱪᱟᱨ ᱵᱤᱥᱛᱤ ᱤᱫᱤᱜ ᱠᱟᱱᱟ᱾ ᱢᱮᱱᱠᱷᱟᱱ ᱯᱨᱚᱥᱟᱥᱚᱱᱤᱠ ᱛᱮᱦᱮᱧ ᱛᱷᱤᱨ ᱨᱮ ᱢᱮᱱᱟᱜᱼᱟ, ᱛᱮᱦᱮᱧ ᱡᱟᱹᱯᱤᱫ ᱛᱷᱤᱨ ᱨᱮ ᱢᱮᱱᱟᱜᱼᱟ᱾ ᱢᱮᱱᱠᱷᱟᱱ ᱛᱮᱦᱮᱧ ᱯᱩᱞᱤᱥ ᱴᱷᱮᱱ ᱠᱷᱚᱱᱟᱜ ᱮᱦᱚᱵ ᱠᱟᱛᱮ ᱡᱟᱦᱟᱸ ᱛᱤᱱᱟᱹᱜ ᱱᱮᱛᱟ ᱠᱚ ᱢᱮᱱᱟᱜ ᱠᱚᱣᱟ, ᱡᱟᱦᱟᱸ ᱛᱤᱱᱟᱹᱜ ᱠᱚᱞᱮᱠᱴᱚᱨ ᱠᱚ ᱢᱮᱱᱟᱜ ᱠᱚᱣᱟ, ᱢᱮᱱᱠᱷᱟᱱ ᱛᱮᱦᱮᱧ ᱟᱹᱫᱤᱵᱟᱹᱥᱤ ᱮᱨᱤᱭᱟ ᱠᱟᱱᱟ ᱱᱚᱣᱟ ᱫᱚ ᱢᱚᱭᱩᱨᱵᱷᱚᱸᱡᱽ ᱰᱤᱥᱴᱨᱤᱠᱴ᱾ ᱢᱮᱱᱠᱷᱟᱱ ᱛᱮᱦᱮᱧ ᱟᱹᱫᱤᱵᱟᱹᱥᱤ ᱮᱨᱤᱭᱟ ᱦᱩᱭ ᱠᱟᱛᱮ ᱟᱹᱫᱤᱵᱟᱹᱥᱤ ᱠᱚᱨᱮᱱ ᱥᱮᱬᱟ ᱥᱮᱬᱟ ᱱᱮᱛᱟ ᱢᱚᱱᱛᱨᱤ ᱛᱟᱦᱮᱸ ᱛᱩᱞᱩᱡ, ᱢᱮᱱᱠᱷᱟᱱ ᱛᱮᱦᱮᱧ ᱟᱹᱫᱤᱵᱟᱹᱥᱤ ᱠᱚ ᱪᱮᱛᱟᱱ ᱨᱮ ᱛᱮᱦᱮᱧ ᱚᱱᱱᱭᱟᱭ ᱚᱛᱛᱟᱪᱟᱨ ᱦᱩᱭᱩᱜ ᱠᱟᱱᱟ᱾ ᱢᱮᱱᱠᱷᱟᱱ ᱛᱮᱦᱮᱧ ᱟᱹᱫᱤᱵᱟᱹᱥᱤ ᱠᱚ ᱰᱮᱧᱡᱟᱨ ᱡᱳᱱ ᱨᱮ ᱢᱮᱱᱟᱜ ᱠᱚᱣᱟ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱪᱮᱫ ᱵᱤᱱ ᱞᱟᱹᱭᱟ? ᱛᱮᱦᱮᱧ ᱯᱨᱚᱥᱟᱥᱚᱱᱤᱠ ᱪᱮᱫ ᱵᱤᱱ ᱢᱮᱛᱟᱭᱟ? ᱵᱟᱝᱟ, ᱟᱫᱚ ᱟᱹᱰᱤ ᱫᱩᱠ ᱛᱮᱦᱮᱧ ᱨᱮᱱᱟᱜ ᱡᱟᱦᱟᱸ ᱱᱚᱣᱟ ᱜᱷᱚᱴᱚᱱᱟ ᱠᱚ ᱧᱮᱞ ᱠᱟᱛᱮ, ᱟᱹᱫᱤᱵᱟᱹᱥᱤ ᱪᱮᱛᱟᱱ ᱨᱮ ᱡᱟᱦᱟᱸ ᱚᱱᱱᱭᱟᱭ ᱵᱟ ᱚᱛᱛᱟᱪᱟᱨ ᱡᱟᱦᱟᱸ ᱪᱟᱹᱞᱩ ᱟᱠᱟᱱᱟ, ᱱᱚᱣᱟ ᱤᱫᱤ ᱠᱟᱛᱮ ᱡᱷᱟᱲᱠᱷᱚᱸᱰ ᱢᱩᱠᱛᱤ ᱢᱳᱨᱪᱟ ᱟᱹᱰᱤ ᱫᱩᱠ ᱨᱮ ᱢᱮᱱᱟᱭᱟ᱾ ᱟᱨ ᱱᱚᱣᱟ ᱦᱚᱸ ᱞᱳᱠᱟᱞ ᱮᱰᱢᱤᱱᱤᱥᱴᱨᱮᱥᱚᱱ ᱱᱚᱣᱟ ᱦᱚᱸ ᱵᱟᱲᱟᱭ ᱦᱚᱪᱚ ᱫᱚᱨᱠᱟᱨᱚᱜ ᱠᱟᱱᱟ ᱡᱮ ᱛᱮᱦᱮᱧ ᱡᱩᱫᱤ ᱦᱩᱭᱩᱜ ᱠᱟᱱᱟ ᱟᱹᱫᱤᱵᱟᱹᱥᱤ ᱪᱮᱛᱟᱱ ᱱᱚᱣᱟ ᱚᱛᱛᱟᱪᱟᱨ ᱦᱩᱭᱩᱜ ᱠᱟᱱᱟ, ᱡᱷᱟᱲᱠᱷᱚᱸᱰ ᱢᱩᱠᱛᱤ ᱢᱳᱨᱪᱟ ᱜᱟᱯᱟᱱᱟᱜ ᱫᱤᱱ ᱨᱮ ᱨᱟᱡᱽ ᱨᱟᱥᱛᱟ ᱨᱮ ᱟᱬᱜᱚ ᱞᱟᱜᱟᱱ ᱛᱮᱫᱚ ᱥᱟᱯᱲᱟᱣ ᱟᱠᱟᱱᱟ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱡᱟᱦᱟᱸ ᱛᱤᱱᱟᱹᱜ ᱜᱮ ᱱᱚᱝᱠᱟᱱᱟᱜ ᱚᱱᱱᱭᱟᱭ ᱚᱛᱛᱟᱪᱟᱨ ᱦᱩᱭᱩᱜ ᱠᱟᱱᱟ, ᱢᱮᱱᱠᱷᱟᱱ ᱡᱷᱟᱲᱠᱷᱚᱸᱰ ᱢᱩᱠᱛᱤ ᱢᱳᱨᱪᱟ ᱜᱮ ᱪᱮᱫᱟᱜ? ᱛᱮᱦᱮᱧ ᱧᱮᱞ ᱵᱤᱱ ᱜᱚᱢᱠᱮ, ᱮᱠᱪᱩᱭᱮᱞᱤ ᱡᱷᱟᱲᱠᱷᱚᱸᱰ ᱢᱩᱠᱛᱤ ᱢᱳᱨᱪᱟ ᱫᱚ ᱢᱤᱫᱴᱟᱝ ᱟᱹᱫᱤᱵᱟᱹᱥᱤᱭᱟᱜ ᱥᱮᱱᱴᱤᱢᱮᱱᱴ ᱥᱟᱞᱟᱜ ᱢᱮᱱᱟᱜ ᱛᱟᱭᱟ᱾ ᱟᱨ ᱚᱫᱚᱨ ᱠᱚᱣᱟᱜ ᱡᱩᱫᱤ ᱵᱤᱱ ᱢᱮᱱᱟ, ᱵᱤᱡᱮᱰᱤ ᱵᱤᱡᱮᱯᱤ ᱠᱚᱣᱟᱜ ᱠᱟᱛᱷᱟ ᱵᱤᱱ ᱢᱮᱱᱟ, ᱡᱮᱦᱮᱛᱩ ᱱᱩᱠᱩ ᱫᱚ ᱩᱱᱠᱩ ᱮᱴᱟᱜ ᱚᱲᱟᱜ ᱨᱮ ᱢᱤᱫᱴᱟᱝ ᱜᱩᱛᱤ ᱞᱮᱠᱟ ᱠᱚ ᱠᱷᱟᱴᱟᱜ ᱠᱟᱱᱟ᱾ ᱛᱟᱦᱚᱞᱮ ᱦᱚᱭᱛᱳ ᱟᱵᱚᱣᱟᱜ ᱠᱳᱴᱟ ᱛᱮ ᱟᱠᱚ ᱠᱚ ᱫᱟᱲᱮ ᱠᱟᱱᱟ, ᱠᱤᱱᱛᱩ ᱟᱠᱚ ᱫᱚ ᱟᱵᱚᱣᱟᱜ ᱟᱱᱛᱚᱨᱤᱠᱚᱛᱟ ᱡᱤᱱᱤᱥ ᱫᱚ ᱵᱟᱹᱱᱩᱜᱼᱟ᱾ ᱠᱤᱥᱟᱹᱬ ᱫᱚᱠᱚ ᱮᱴᱟᱜ ᱜᱮᱭᱟ᱾ ᱢᱮᱱᱠᱷᱟᱱ ᱛᱮᱦᱮᱧ ᱡᱟᱦᱟᱸ ᱞᱮᱠᱟ ᱱᱩᱠᱩ ᱯᱨᱚᱥᱟᱥᱚᱱ ᱢᱮᱫ ᱛᱤᱨᱮ ᱢᱮᱱᱟᱜ ᱠᱚᱣᱟ, ᱡᱟᱦᱟᱸ ᱛᱤᱱᱟᱹᱜ ᱱᱮᱛᱟ ᱠᱚ ᱢᱮᱱᱟᱜ ᱠᱚᱣᱟ, ᱱᱚᱝᱠᱟᱱᱟᱜ ᱡᱟᱦᱟᱸ ᱞᱮᱠᱟ ᱥᱳᱥᱟᱞ ᱢᱤᱰᱤᱭᱟ ᱨᱮ ᱡᱟᱦᱟᱸ ᱞᱮᱠᱟ ᱵᱷᱤᱰᱤᱭᱳ ᱠᱚ ᱧᱮᱞᱚᱜ ᱠᱟᱱᱟ, ᱢᱮᱱᱠᱷᱟᱱ ᱟᱠᱚ ᱠᱚᱠᱚ ᱧᱮᱞᱮᱜᱼᱟ, ᱢᱮᱱᱠᱷᱟᱱ ᱪᱮᱫᱟᱜ ᱢᱤᱫᱴᱮᱱ ᱚᱱᱚᱫᱮᱠᱷᱟᱭᱮᱫ ᱠᱚ? ᱟᱫᱚ ᱮᱠᱪᱩᱭᱮᱞᱤ ᱱᱚᱣᱟ ᱫᱚ ᱟᱠᱚᱣᱟᱜ ᱡᱟᱦᱟᱸ ᱛᱨᱩᱪᱚ ᱢᱚᱦᱞᱟ ᱠᱷᱚᱱ ᱜᱮ ᱱᱩᱠᱩ ᱫᱚ ᱯᱨᱮᱥᱚᱨ ᱡᱮᱦᱮᱛᱩ ᱠᱚ ᱧᱟᱢᱮᱜᱼᱟ, ᱚᱱᱟ ᱠᱷᱟᱹᱛᱤᱨ ᱛᱮ ᱛᱮᱦᱮᱧ ᱠᱚᱞᱮᱠᱴᱚᱨ ᱦᱚᱸ ᱦᱩᱭᱩᱜ ᱠᱟᱱᱟ, ᱱᱚᱣᱟ ᱠᱷᱟᱹᱛᱤᱨ ᱪᱩᱯ ᱢᱮᱱᱟᱭᱟ, ᱮᱵᱚᱝ ᱮᱥᱯᱤ ᱦᱚᱸ ᱛᱮᱦᱮᱧ ᱫᱚ ᱱᱚᱣᱟ ᱜᱷᱚᱴᱚᱱᱟ ᱪᱮᱛᱟᱱ ᱨᱮ ᱪᱮᱫ ᱦᱚᱸ ᱜᱩᱨᱩᱛᱛᱚ ᱜᱮ ᱵᱟᱭ ᱮᱢᱟ᱾ ᱟᱫᱚ ᱱᱚᱣᱟ ᱜᱮ ᱱᱟᱦᱟᱜ ᱟᱵᱚᱣᱟᱜ ᱢᱮᱱ ᱫᱚ, ᱡᱩᱫᱤ ᱱᱚᱣᱟ ᱤᱱᱟᱹᱝ ᱡᱟᱦᱟᱸ ᱟᱡ ᱱᱟᱦᱟᱜ ᱛᱟᱹᱨᱤᱠᱷ ᱵᱚ ᱮᱢᱟ ᱟᱠᱟᱫᱮᱭᱟ, ᱤᱱᱟᱹ ᱵᱷᱤᱛᱤᱨ ᱡᱩᱫᱤ ᱱᱟᱦᱟᱜ ᱵᱟᱭ ᱪᱤᱠᱟᱹᱭᱮᱫ ᱜᱮᱭᱟ, ᱛᱚᱵᱮ ᱡᱷᱟᱲᱠᱷᱚᱸᱰ ᱢᱩᱠᱛᱤ ᱢᱳᱨᱪᱟ ᱥᱮᱫᱟᱭ ᱡᱟᱦᱟᱸ ᱞᱮᱠᱟ ᱟᱜᱼᱥᱟᱨ ᱠᱟᱹᱯᱤ ᱛᱚᱨᱟᱲ ᱥᱟᱵ ᱠᱟᱛᱮ ᱥᱟᱡᱟᱣ ᱞᱮᱱᱟᱭ, ᱛᱮᱦᱮᱧ ᱵᱟᱹᱭᱨᱤ ᱥᱮᱸᱫᱽᱨᱟ ᱞᱟᱜᱟᱱ ᱛᱮ ᱫᱩᱥᱨᱟᱹ ᱱᱟᱦᱟᱜ ᱩᱰᱩᱠᱚᱜ ᱠᱟᱱᱟ ᱢᱮᱱᱛᱮ ᱱᱚᱣᱟ ᱫᱚ ᱢᱚᱭᱩᱨᱵᱷᱚᱸᱡᱽ ᱠᱚᱞᱮᱠᱴᱚᱨ ᱥᱟᱶᱛᱮ ᱮᱥᱯᱤ ᱦᱚᱸ ᱦᱩᱭᱩᱜ ᱠᱟᱱᱟ ᱵᱚ ᱵᱟᱲᱟᱭ ᱦᱚᱪᱚᱭᱮ ᱠᱟᱱᱟ᱾ ᱢᱮᱱᱠᱷᱟᱱ ᱛᱮᱦᱮᱧ ᱨᱟᱥᱴᱨᱚᱯᱚᱛᱤᱭᱟᱜ ᱠᱩᱰᱟᱢ ᱨᱮ, ᱢᱮᱱᱠᱷᱟᱱ ᱛᱮᱦᱮᱧ ᱡᱟᱦᱟᱸ ᱚᱸᱰᱮ ᱢᱮᱱᱟᱜ ᱚᱱᱟ ᱮᱨᱤᱭᱟ ᱨᱮ ᱮᱢᱯᱤ ᱢᱮᱱᱟᱜ ᱠᱤᱱᱟ ᱟᱵᱚ ᱱᱚᱵᱚᱪᱚᱨᱚᱱ ᱢᱟᱹᱡᱷᱤ ᱛᱤᱠᱤᱱ, ᱢᱮᱱᱠᱷᱟᱱ ᱛᱮᱦᱮᱧ ᱢᱩᱨᱩᱲ ᱨᱮᱱᱟᱜ ᱠᱟᱛᱷᱟ ᱵᱚᱱ ᱞᱟᱹᱭ ᱠᱷᱟᱱ ᱛᱮᱦᱮᱧ ᱡᱟᱦᱟᱸ ᱵᱤᱡᱮᱯᱤ ᱯᱟᱦᱴᱟ ᱠᱷᱚᱱᱟᱜ ᱠᱨᱤᱥᱱᱚ ᱪᱚᱱᱫᱨᱚ ᱢᱚᱦᱟᱯᱟᱛᱨᱚ ᱢᱮᱱᱟᱭᱟ, ᱡᱟᱦᱟᱸ ᱩᱱᱤ ᱦᱚᱸ ᱢᱚᱱᱛᱨᱤ ᱠᱟᱱᱟ, ᱦᱟᱹᱱᱤ ᱦᱚᱸ ᱤᱭᱟᱹ ᱠᱟᱱᱟ, ᱮᱢᱯᱤ ᱠᱟᱱᱟ, ᱪᱮᱫ ᱞᱮᱠᱟᱱᱟᱜ ᱧᱮᱞᱚᱜᱼᱟ ᱡᱩᱞᱩᱥ? ᱟᱫᱚ ᱮᱠᱪᱩᱭᱮᱞᱤ ᱚᱱᱮᱞᱤᱧ ᱢᱮᱱ ᱠᱮᱜᱼᱟ ᱜᱚᱢᱠᱮ, ᱱᱩᱠᱩᱣᱟᱜ ᱚᱱᱟ ᱟᱹᱫᱤᱵᱟᱹᱥᱤ ᱪᱮᱛᱟᱱ ᱮᱠᱪᱩᱭᱮᱞᱤ ᱟᱱᱛᱚᱨᱤᱠᱚᱛᱟ ᱫᱚᱨᱚᱫ ᱫᱚ ᱵᱟᱹᱱᱩᱜ ᱟᱱᱟ᱾ ᱛᱮᱦᱮᱧ ᱦᱩᱭᱛᱚ ᱱᱚᱵᱚ ᱢᱚᱭᱩᱨᱵᱷᱚᱸᱡᱽ ᱨᱮᱱ ᱮᱢᱯᱤ ᱠᱟᱱᱟᱭ, ᱠᱤᱱᱛᱩ ᱱᱩᱠᱩ ᱫᱚ ᱦᱩᱭᱩᱜ ᱠᱟᱱᱟ ᱥᱟᱥᱟᱝ ᱠᱟᱴᱟ ᱟᱹᱫᱤᱵᱟᱹᱥᱤ ᱠᱟᱱᱟ ᱠᱚ᱾ ᱪᱮᱫ ᱞᱮᱠᱟᱱᱟᱜ ᱥᱟᱥᱟᱝ, ᱢᱟᱱᱮ ᱪᱮᱫ ᱞᱮᱠᱟᱱᱟᱜ ᱥᱟᱥᱟᱝ? ᱢᱮᱱᱫᱚ ᱟᱹᱫᱤᱵᱟᱹᱥᱤ ᱢᱮᱱ ᱠᱟᱛᱮᱫ ᱟᱹᱫᱤᱵᱟᱹᱥᱤ ᱠᱚ ᱥᱳᱥᱚᱱᱮᱫ ᱠᱚᱣᱟ, ᱮᱵᱚᱝ ᱟᱹᱫᱤᱵᱟᱹᱥᱤ ᱠᱩᱲᱤ ᱜᱤᱫᱽᱨᱟᱹ ᱢᱮᱱᱫᱚ ᱛᱮᱦᱮᱧ ᱡᱩᱫᱤ ᱦᱩᱭᱩᱜ ᱠᱟᱱᱟ ᱵᱷᱟᱨᱚᱛ ᱨᱮᱱ ᱯᱨᱚᱛᱷᱚᱢ ᱱᱟᱜᱚᱨᱤᱠᱚᱛᱟ ᱡᱩᱫᱤ ᱨᱟᱥᱴᱨᱚᱯᱚᱛᱤ ᱦᱩᱭ ᱫᱟᱲᱮᱭᱟᱜ ᱠᱟᱱᱟ, ᱠᱳᱞᱠᱟᱛᱟ ᱜᱷᱚᱴᱚᱱᱟ ᱨᱮ ᱡᱩᱫᱤ ᱦᱩᱭᱩᱜ ᱠᱟᱱᱟ ᱟᱡ ᱢᱮᱱ ᱫᱟᱲᱮᱭᱟᱜ ᱠᱟᱱᱟᱭ, ᱛᱮᱦᱮᱧ ᱟᱡᱟᱜ ᱠᱩᱰᱟᱹᱢ ᱨᱮ ᱡᱟᱦᱟᱸ ᱜᱷᱚᱴᱚᱱᱟ ᱜᱷᱚᱴᱟᱜ ᱠᱟᱱᱟ, ᱪᱮᱫᱟᱜ ᱛᱮᱦᱮᱧ ᱫᱷᱟᱹᱵᱤᱡ ᱛᱮ ᱛᱷᱤᱨ ᱢᱮᱱᱟᱭᱟ? ᱠᱚᱭᱯᱷᱚᱛ ᱢᱟ ᱚᱱᱟ ᱜᱮᱵᱚ ᱠᱷᱚᱡᱚᱜ ᱠᱟᱱᱟ᱾ ᱛᱚ ᱡᱷᱟᱲᱠᱷᱚᱸᱰ ᱢᱩᱠᱛᱤ ᱢᱳᱨᱪᱟ ᱚᱱᱟ ᱠᱷᱟᱹᱛᱤᱨ ᱮ ᱢᱮᱱᱮᱜᱼᱟ, ᱛᱮᱦᱮᱧ ᱱᱚᱝᱠᱟᱱ ᱡᱟᱦᱟᱸ ᱛᱤᱱᱟᱹᱝ ᱵᱟᱹᱭᱨᱤ ᱡᱩᱫᱤ ᱯᱨᱚᱥᱟᱥᱚᱱᱤᱠ ᱵᱟᱭ ᱟᱡᱟᱜ ᱠᱷᱚᱣᱟᱨ ᱛᱮ ᱵᱟᱭ ᱤᱫᱤ ᱫᱟᱲᱮᱭᱟᱠᱚ ᱠᱟᱱᱟ, ᱡᱷᱟᱲᱠᱷᱚᱸᱰ ᱢᱩᱠᱛᱤ ᱢᱳᱨᱪᱟ ᱵᱟᱫᱽᱫᱷᱚᱜ ᱠᱟᱱᱟ ᱟᱡᱟᱜ ᱦᱟᱹᱛᱭᱟᱹᱨ ᱥᱟᱵ ᱠᱟᱛᱮ ᱱᱩᱠᱩ ᱠᱚ ᱥᱮᱸᱫᱽᱨᱟ ᱞᱟᱜᱟᱫ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱱᱚᱣᱟ ᱢᱚᱭᱩᱨᱵᱷᱚᱸᱡᱽ ᱰᱤᱥᱴᱨᱤᱠᱴ ᱨᱮ ᱪᱮᱫ ᱞᱮᱠᱟ ᱥᱟᱥᱚᱱ ᱦᱩᱭᱩᱜ ᱞᱟᱹᱠᱛᱤ ᱠᱟᱱᱟ? ᱥᱟᱥᱚᱱ ᱵᱮᱵᱚᱥᱛᱷᱟ ᱡᱟᱦᱟᱸ ᱢᱮᱱᱟᱜᱼᱟ, ᱟᱯᱟᱛᱚᱛᱚ ᱯᱷᱤᱯᱛᱷ ᱥᱤᱰᱩᱞ ᱮᱨᱤᱭᱟ ᱠᱟᱱᱟ ᱦᱩᱱᱟᱹᱝ, ᱯᱷᱤᱯᱛᱷ ᱥᱤᱰᱩᱞ ᱮᱨᱤᱭᱟ ᱚᱱᱩᱥᱟᱨ ᱢᱟ ᱵᱟᱠᱚ ᱮᱢᱟ ᱟᱠᱟᱫ ᱵᱚᱱ ᱜᱮᱭᱟ ᱥᱟᱥᱚᱱ ᱵᱮᱵᱚᱥᱛᱷᱟ, ᱠᱤᱱᱛᱩ ᱡᱟᱦᱟᱸ ᱜᱚᱱᱚᱛᱟᱱᱛᱨᱤᱠ ᱵᱮᱵᱚᱥᱛᱷᱟ ᱨᱮ ᱡᱟᱦᱟᱸ ᱯᱨᱚᱥᱟᱥᱚᱱᱤᱠ ᱡᱟᱦᱟᱸ ᱥᱩᱵᱮᱵᱚᱥᱛᱷᱟ ᱢᱮᱱᱟᱜᱼᱟ, ᱟᱯᱟᱛᱚᱛᱚ ᱚᱱᱟ ᱢᱟᱫᱽᱫᱷᱚᱢ ᱛᱮ ᱦᱩᱭᱩᱜ ᱨᱮᱱᱟᱜ ᱠᱟᱛᱷᱟ, ᱠᱤᱱᱛᱩ ᱚᱱᱟ ᱡᱤᱱᱤᱥ ᱫᱚ ᱵᱟᱭ ᱦᱩᱭᱩᱜᱚᱜ ᱠᱟᱱᱟ᱾ ᱱᱚᱰᱮ ᱦᱩᱭᱩᱜ ᱠᱟᱱᱟ ᱠᱚ ᱥᱚᱱᱟ ᱨᱩᱯᱟᱹᱭᱮᱫ ᱵᱚᱱᱟ, ᱫᱩᱠ ᱫᱚ ᱚᱱᱟ ᱵᱩᱡᱷᱟᱹᱜ ᱠᱟᱱᱟ᱾ ᱠᱩᱲᱤ ᱜᱤᱫᱽᱨᱟᱹ ᱪᱮᱛᱟᱱ ᱨᱮ ᱡᱟᱦᱟᱸ ᱱᱟᱦᱟᱪᱟᱨ, ᱚᱛᱛᱟᱪᱟᱨ ᱦᱩᱭᱩᱜ ᱠᱟᱱᱟ, ᱢᱟᱱᱮ ᱢᱮᱫ ᱛᱮ ᱵᱟᱝ ᱧᱮᱞ ᱥᱟᱦᱟᱣᱚᱜ ᱠᱟᱱᱟ᱾ ᱟᱫᱚ ᱱᱚᱜᱼᱚ ᱱᱟ ᱜᱮ ᱟᱹᱰᱤ ᱫᱩᱠ ᱨᱮᱱᱟᱜ ᱠᱟᱛᱷᱟ ᱵᱩᱡᱷᱟᱹᱜ ᱠᱟᱱᱟ᱾ ᱟᱫᱚ ᱚᱱᱟ ᱠᱷᱟᱹᱛᱤᱨ ᱜᱮ ᱱᱟᱦᱟᱜ ᱛᱮᱦᱮᱧᱟᱜ ᱱᱚᱣᱟ ᱢᱮᱢᱳᱨᱟᱱᱰᱟᱢ ᱫᱚ ᱮᱢ ᱦᱩᱭ ᱟᱠᱟᱱᱟ ᱟᱨᱠᱤ᱾ ᱟᱨ ᱡᱩᱫᱤ ᱱᱟᱦᱟᱜ ᱤᱱᱟᱹ ᱵᱷᱤᱛᱤᱨ ᱨᱮ ᱵᱟᱭ ᱪᱤᱠᱟᱹᱭᱮᱫ ᱜᱮᱭᱟ, ᱥᱟᱯᱲᱟᱜ ᱠᱟᱱᱟ ᱵᱚ ᱥᱮᱫᱟᱭ ᱞᱮᱠᱟ ᱫᱩᱥᱨᱟᱹ ᱦᱟᱹᱛᱭᱟᱹᱨ ᱥᱟᱵ ᱠᱟᱛᱮ ᱥᱮᱸᱫᱽᱨᱟ ᱜᱮ ᱱᱟᱦᱟᱜ᱾ ᱮᱠᱟᱞ, ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱡᱟᱦᱟᱸ ᱚᱱᱭᱟᱭ ᱚᱛᱛᱟᱪᱟᱨ ᱦᱩᱭᱩᱜ ᱠᱟᱱᱟ, ᱡᱟᱹᱥᱛᱤ ᱠᱷᱚᱱᱟᱜ ᱡᱟᱹᱥᱛᱤ ᱪᱟᱞᱟᱜ ᱠᱟᱱᱟ, ᱢᱮᱱᱠᱷᱟᱱ ᱟᱨᱚ ᱚᱱᱠᱟ ᱜᱮ ᱱᱚᱰᱮ ᱡᱮᱮᱢᱮᱢ ᱯᱟᱨᱴᱤ ᱠᱷᱚᱱᱟᱜ ᱟᱨᱦᱚᱸ ᱢᱤᱫᱴᱮᱡ ᱱᱚᱰᱮ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱢᱮᱱᱠᱷᱟᱱ ᱜᱚᱢᱠᱮ, ᱱᱚᱣᱟ ᱡᱟᱦᱟᱸ ᱟᱯᱮ ᱢᱮᱢᱳᱨᱟᱱᱰᱟᱢ ᱠᱚᱯᱮ ᱮᱢᱮᱜᱼᱟ, ᱛᱮᱦᱮᱧ ᱯᱮ ᱡᱟᱦᱟᱸ ᱞᱮᱠᱟ ᱫᱷᱟᱨᱱᱟᱭᱮᱫ ᱯᱮ, ᱨᱟᱦᱱᱟ ᱯᱮ ᱪᱟᱞᱟᱜ ᱠᱟᱱᱟ, ᱡᱟᱦᱟᱸ ᱞᱮᱠᱟ ᱫᱩᱲᱩᱵ ᱠᱟᱱᱟ ᱯᱮ, ᱢᱮᱱᱠᱷᱟᱱ ᱛᱮᱦᱮᱧ ᱱᱚᱣᱟ ᱢᱮᱢᱳᱨᱟᱱᱰᱟᱢ ᱡᱟᱦᱟᱸ ᱯᱮ ᱮᱢᱮᱜᱼᱟ, ᱥᱚᱨᱠᱟᱨ ᱴᱷᱮᱱ ᱠᱷᱟᱹᱞᱤ ᱥᱮᱴᱮᱨᱚᱜ ᱠᱟᱱᱟ ᱥᱮ ᱠᱷᱟᱹᱞᱤ ᱚᱠᱟ ᱰᱟᱥᱴᱵᱤᱱ ᱨᱮᱠᱚ ᱤᱭᱟᱹᱭᱮᱫᱼᱟ? ᱢᱮᱱᱠᱷᱟᱱ ᱛᱮᱦᱮᱧ ᱡᱩᱫᱤ ᱥᱚᱨᱠᱟᱨ ᱴᱷᱮᱱ ᱛᱮᱦᱮᱧ ᱡᱩᱫᱤ ᱥᱮᱴᱮᱨ ᱠᱚᱜᱼᱟ, ᱢᱮᱱᱠᱷᱟᱱ ᱱᱮᱭᱟᱭ ᱯᱮ ᱧᱟᱢ ᱠᱮᱭᱟ? ᱱᱤᱦᱟᱹᱛᱤ᱾ ᱛᱚ ᱟᱹᱵᱤᱱᱟᱜ ᱩᱯᱨᱩᱢ ᱠᱩᱞᱤ᱾ ᱟᱹᱞᱤᱧ ᱠᱤᱥᱚᱱ ᱦᱟᱸᱥᱫᱟ, ᱵᱟᱨᱤᱯᱟᱫᱟ ᱵᱞᱚᱠ᱾ ᱛᱚ ᱱᱤᱭᱟᱹ ᱱᱚᱜᱼᱚᱭ ᱡᱮ ᱢᱮᱢᱳᱨᱟᱱᱰᱟᱢ ᱮᱢ ᱦᱩᱭᱱᱟ ᱠᱚᱞᱮᱠᱴᱚᱨ ᱚᱯᱷᱤᱥ ᱨᱮ, ᱡᱩᱫᱤ ᱦᱚᱸ ᱵᱟᱭ ᱟᱸᱡᱚᱢᱟ, ᱵᱟᱭ ᱞᱩᱛᱩᱨ ᱢᱮᱫᱟ, ᱛᱟᱦᱚᱞᱮ ᱵᱟᱫᱽᱫᱷᱚ ᱟᱞᱮ ᱟᱹᱛᱩ ᱴᱚᱞᱟ ᱠᱷᱚᱱ ᱠᱤ ᱱᱚᱣᱟ ᱥᱚᱦᱚᱨ ᱵᱟᱡᱟᱨ ᱨᱮ ᱦᱚᱲ ᱥᱟᱯᱲᱟᱣ ᱠᱟᱛᱮ ᱵᱟᱡᱟᱨ ᱞᱮ ᱵᱚᱱᱫᱟ, ᱥᱟᱶᱛᱮ ᱨᱟᱡᱽ ᱨᱟᱥᱛᱟ ᱨᱮ ᱥᱮᱸᱜᱮᱞ ᱞᱮ ᱡᱩᱞᱟ᱾ ᱚᱱᱟ ᱫᱚ ᱱᱤᱦᱟᱹᱛᱤ ᱦᱩᱭᱩᱜ ᱜᱮᱭᱟ᱾ ᱡᱩᱫᱤ ᱥᱚᱨᱠᱟᱨ ᱴᱷᱤᱠ ᱨᱮ ᱠᱟᱹᱢᱤᱭᱟᱭ, ᱛᱟᱦᱚᱞᱮ ᱫᱚ ᱟᱞᱮ ᱦᱚᱸ ᱥᱟᱨᱦᱟᱣ ᱜᱮ᱾ ᱡᱩᱫᱤ ᱵᱟᱝᱠᱷᱟᱱ ᱫᱚ ᱦᱟᱸᱜ ᱟᱞᱮ ᱦᱚᱸ ᱟᱞᱮᱭᱟᱜ ᱚᱠᱟ ᱞᱮ ᱢᱚᱱᱮ ᱠᱟᱜᱼᱟ, ᱨᱟᱡᱽ ᱨᱟᱥᱛᱟ ᱵᱚᱱᱫ ᱥᱟᱶᱛᱮ ᱵᱟᱡᱟᱨ ᱠᱚ ᱜᱚᱴᱟ ᱞᱮ ᱵᱚᱱᱫᱟ, ᱚᱱᱟ ᱫᱚ ᱱᱤᱦᱟᱹᱛᱤ ᱦᱩᱭᱩᱜ ᱜᱮᱭᱟ᱾ ᱢᱮᱱᱠᱷᱟᱱ ᱛᱮᱦᱮᱧ ᱩᱲᱤᱥᱥᱟ ᱥᱚᱨᱠᱟᱨ ᱛᱮᱦᱮᱧ ᱱᱚᱣᱟ ᱠᱚ ᱤᱫᱤ ᱠᱟᱛᱮ ᱢᱚᱪᱟ ᱪᱮᱫ ᱮ ᱵᱚᱱᱫᱚ ᱠᱟᱜ ᱛᱟᱭᱟ? ᱢᱮᱱᱠᱷᱟᱱ ᱛᱮᱦᱮᱧ ᱱᱚᱣᱟ ᱡᱟᱦᱟᱸ ᱱᱩᱱᱟᱹᱜ ᱜᱷᱚᱴᱟᱜ ᱠᱟᱱᱟ, ᱥᱳᱥᱟᱞ ᱢᱤᱰᱤᱭᱟ ᱨᱮ ᱟᱡ ᱦᱚᱸ ᱧᱮᱞᱮᱫ ᱜᱮᱭᱟ ᱥᱚᱨᱠᱟᱨ, ᱢᱮᱱᱠᱷᱟᱱ ᱪᱮᱫ ᱢᱚᱪᱟ ᱪᱮᱫᱟᱜ ᱵᱚᱱᱫᱚ ᱨᱮ ᱢᱮᱱᱟᱜ ᱛᱟᱭᱟ? ᱢᱮᱱᱠᱷᱟᱱ ᱛᱮᱦᱮᱧ ᱡᱟᱞᱢᱩᱦᱟᱹ ᱠᱚ ᱞᱟᱜᱟᱣ ᱟᱠᱟᱫ ᱞᱮᱠᱟ ᱛᱮᱦᱮᱧ, ᱢᱮᱱᱠᱷᱟᱱ ᱛᱮᱦᱮᱧ ᱟᱹᱫᱤᱵᱟᱹᱥᱤ ᱥᱚᱨᱠᱟᱨ ᱡᱟᱦᱟᱸ ᱢᱳᱦᱚᱱ ᱪᱚᱨᱚᱱ᱾ ᱟᱪᱪᱷᱟ, ᱱᱤᱛᱚᱜ ᱧᱮᱞ ᱵᱤᱱ, ᱡᱟᱦᱟᱸ ᱥᱚᱨᱠᱟᱨ ᱪᱟᱹᱞᱩ ᱠᱟᱱᱟ, ᱱᱚᱣᱟ ᱫᱚ ᱫᱤᱠᱩ ᱥᱚᱨᱠᱟᱨ ᱠᱟᱱᱟ᱾ ᱛᱤᱱᱟᱹᱝ ᱵᱷᱳᱨ ᱢᱚᱭᱩᱨᱵᱷᱚᱸᱡᱽ ᱨᱮ ᱡᱷᱟᱲᱠᱷᱚᱸᱰ ᱢᱩᱠᱛᱤ ᱢᱳᱨᱪᱟ ᱫᱟᱲᱮ ᱨᱮ ᱛᱟᱦᱮᱸ ᱠᱟᱱᱟᱭ, ᱡᱟᱦᱟᱸ ᱡᱮᱛᱠᱤ ᱟᱡ ᱮ ᱠᱟᱹᱢᱤ ᱟᱠᱟᱫ ᱟᱹᱫᱤᱵᱟᱹᱥᱤ ᱵᱟᱠᱷᱨᱟ, ᱵᱟᱝᱠᱷᱟᱱ ᱚᱛᱛᱟᱪᱟᱨ ᱡᱟᱦᱟᱸ ᱡᱮᱛᱠᱤ ᱦᱩᱭᱩᱜ ᱠᱟᱱ ᱛᱟᱦᱮᱸᱫ, ᱚᱱᱟ ᱫᱚ ᱯᱩᱨᱟᱹ ᱜᱮ ᱤᱬᱤᱡ ᱪᱟᱵᱟ ᱞᱮᱱᱟ ᱱᱚᱣᱟ ᱫᱷᱩᱲᱤ ᱫᱷᱟᱹᱨᱛᱤ ᱨᱮ᱾ ᱠᱤᱱᱛᱩ ᱱᱤᱛᱚᱜ ᱟᱠᱚ ᱪᱷᱟᱹᱛᱤᱠ ᱯᱟᱨᱴᱤ ᱫᱟᱲᱮ ᱠᱟᱛᱮ ᱱᱤᱛᱚᱜ ᱱᱚᱣᱟ ᱡᱟᱹᱥᱛᱤᱜ ᱠᱟᱱᱟ᱾ ᱱᱚᱣᱟ ᱠᱟᱨᱚᱱ ᱠᱷᱟᱹᱛᱤᱨ ᱛᱮ ᱪᱷᱟᱹᱛᱤᱠ ᱠᱚ ᱵᱚᱦᱩᱞᱮᱜᱼᱟ, ᱪᱷᱟᱹᱛᱤᱠᱟᱜ ᱜᱮᱠᱚ ᱠᱟᱹᱢᱤ ᱠᱟᱱᱟ, ᱠᱤᱱᱛᱩ ᱟᱹᱫᱤᱵᱟᱹᱥᱤᱭᱟᱜ ᱵᱟᱠᱚ ᱠᱟᱹᱢᱤ ᱠᱟᱱᱟ᱾ ᱡᱮᱦᱮᱛᱩ ᱟᱹᱫᱤᱵᱟᱹᱥᱤ ᱫᱚ ᱡᱚᱛᱚ ᱠᱷᱚᱱ ᱞᱟᱛᱟᱨ ᱡᱟᱹᱛᱤ ᱦᱚᱲ ᱠᱟᱱᱟ ᱠᱚ, ᱟᱠᱚ ᱞᱟᱹᱜᱤᱫ ᱵᱮᱵᱚᱥᱛᱷᱟ ᱩᱱᱟᱹᱝ ᱵᱟᱹᱱᱩᱜ ᱟᱱᱟ᱾ ᱦᱟᱯᱮᱱ ᱫᱤᱱ ᱨᱮ ᱪᱮᱫ ᱞᱮᱠᱟ ᱩᱭᱦᱟᱹᱨ ᱯᱮ ᱫᱚᱦᱚ ᱟᱠᱟᱫ, ᱪᱮᱫ ᱞᱮᱠᱟ ᱟᱱᱫᱳᱞᱚᱱ ᱦᱩᱭᱩᱜ ᱞᱟᱹᱠᱛᱤ ᱠᱟᱱᱟ ᱱᱚᱣᱟ ᱢᱚᱭᱩᱨᱵᱷᱚᱸᱡᱽ ᱰᱤᱥᱴᱨᱤᱠᱴ? ᱛᱚ ᱱᱚᱜᱼᱚᱭ ᱯᱩᱭᱞᱩ ᱞᱤᱧ ᱞᱟᱹᱭ ᱠᱮᱜᱼᱟ, ᱟᱹᱛᱩ ᱟᱹᱛᱩ ᱫᱟᱬᱟ ᱠᱟᱛᱮ ᱡᱚᱛᱚ ᱦᱚᱲ ᱥᱟᱯᱲᱟᱣ ᱠᱟᱛᱮ ᱞᱮ ᱦᱤᱡᱩᱜᱼᱟ ᱵᱟᱡᱟᱨ, ᱚᱠᱟᱨᱮ ᱚᱠᱚᱭ ᱵᱟᱭ ᱮᱢᱟ ᱞᱮ ᱠᱟᱱᱟ ᱦᱚᱠ ᱱᱮᱭᱟᱭ, ᱚᱱᱟ ᱞᱮ ᱧᱮᱞᱟ᱾ ᱢᱮᱱᱠᱷᱟᱱ ᱜᱚᱢᱠᱮ, ᱱᱚᱣᱟ ᱠᱩᱞᱤ ᱥᱟᱱᱟᱧᱟ, ᱢᱮᱱᱠᱷᱟᱱ ᱛᱮᱦᱮᱧ ᱱᱚᱣᱟ ᱡᱟᱦᱟᱸ ᱵᱚᱞᱚᱛᱠᱟᱨ ᱦᱩᱭᱩᱜ ᱠᱟᱱᱟ, ᱦᱩᱭᱩᱜ ᱨᱮᱱᱟᱜ ᱠᱟᱨᱚᱱ ᱪᱮᱫ ᱚᱱᱠᱟ ᱛᱟᱦᱮᱸ ᱫᱚᱦᱚᱜ ᱠᱟᱱᱟ? ᱱᱚᱣᱟ ᱫᱚ ᱪᱮᱫ ᱞᱮᱠᱟᱨᱮ ᱦᱩᱭᱩᱜ ᱠᱟᱱᱟ, ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜ ᱠᱟᱱᱟ᱾ ᱠᱟᱛᱷᱟ ᱦᱩᱭᱩᱜ ᱠᱟᱱᱟ, ᱱᱚᱜᱼᱚ ᱱᱚᱝᱠᱟ ᱟᱹᱫᱤᱵᱟᱹᱥᱤ ᱪᱮᱛᱟᱱ ᱨᱮ ᱟᱹᱰᱤᱜᱟᱱ ᱚᱛᱛᱟᱪᱟᱨ, ᱵᱟᱝ ᱜᱚᱸᱰᱚᱜᱳᱲ ᱦᱩᱭᱩᱜ ᱠᱟᱱᱟ, ᱡᱟᱦᱟᱸ ᱚᱛᱛᱟᱪᱟᱨ ᱠᱟᱹᱴᱤᱡ ᱠᱟᱹᱴᱤᱡ ᱠᱩᱲᱤ ᱜᱤᱫᱽᱨᱟᱹ ᱪᱮᱛᱟᱱ ᱨᱮ, ᱱᱚᱣᱟ ᱠᱚ ᱥᱚᱢᱟᱫᱷᱟᱱ ᱞᱟᱹᱜᱤᱫ ᱫᱚ ᱡᱷᱟᱲᱠᱷᱚᱸᱰ ᱢᱩᱠᱛᱤ ᱢᱳᱨᱪᱟ ᱪᱷᱟᱹᱲᱤ ᱫᱚ ᱚᱠᱚᱭ ᱦᱚᱸ ᱵᱟᱭ ᱫᱟᱲᱮᱭᱟᱜᱼᱟ᱾ ᱛᱚ ᱚᱱᱟ ᱤᱫᱤ ᱠᱟᱛᱮ ᱛᱮᱦᱮᱧ ᱫᱩᱯᱲᱩᱵ ᱞᱮ ᱫᱚᱦᱚ ᱟᱠᱟᱫ ᱡᱷᱟᱲᱠᱷᱚᱸᱰ ᱢᱩᱠᱛᱤ ᱢᱳᱨᱪᱟ ᱠᱚᱲᱟ ᱠᱚ, ᱛᱮᱦᱮᱧ ᱠᱚᱞᱮᱠᱴᱚᱨ ᱫᱟᱹᱵᱤ ᱥᱟᱠᱟᱢ ᱞᱮ ᱮᱢ ᱠᱟᱣᱫᱮᱭᱟ᱾ ᱡᱩᱫᱤ ᱱᱚᱣᱟ ᱨᱮᱱᱟᱜ ᱠᱳᱱᱥᱤ ᱯᱚᱫᱚᱠᱷᱮᱯ ᱵᱟᱭ ᱦᱟᱛᱟᱣᱟ, ᱛᱚᱵᱮ ᱠᱷᱟᱱ 15 ᱫᱤᱱ ᱰᱮᱴ ᱞᱮ ᱮᱢ ᱠᱟᱣᱫᱮᱭᱟ᱾ 15 ᱫᱤᱱ ᱥᱩᱫᱷᱟᱹ ᱡᱩᱫᱤ ᱩᱱᱠᱩ ᱵᱟᱠᱚ ᱜᱤᱨᱚᱯ ᱠᱚᱣᱟ, ᱩᱪᱤᱛ ᱫᱚᱱᱰᱚ ᱵᱟᱠᱚ ᱮᱢᱟ ᱠᱚᱣᱟ, ᱩᱱᱠᱩ ᱡᱟᱦᱟᱸᱭ ᱨᱮᱸᱜᱮᱡ ᱫᱚᱨᱤᱫᱨᱚ ᱦᱚᱲ ᱠᱟᱱᱟ ᱠᱚ, ᱩᱱᱠᱩ ᱡᱟᱦᱟᱸ ᱞᱮ ᱰᱤᱢᱟᱱᱰ ᱠᱟᱣᱫᱮᱭᱟ, ᱩᱱᱠᱩ ᱠᱷᱮᱛᱤ ᱯᱩᱨᱚᱱ ᱵᱟᱭ ᱮᱢᱟ ᱠᱚᱣᱟ, ᱮᱱᱠᱷᱟᱱ ᱟᱞᱮ ᱦᱚᱨ ᱵᱤᱨ ᱨᱟᱡᱽ ᱨᱟᱥᱛᱟ ᱨᱮ ᱱᱚᱣᱟ ᱪᱷᱚᱠᱚ ᱠᱮ ᱪᱷᱚᱠᱚ ᱜᱟᱹᱰᱤ ᱢᱚᱴᱚᱨ ᱡᱚᱛᱚ ᱞᱮ ᱵᱚᱱᱫ ᱪᱟᱵᱟᱭᱟ ᱢᱮᱱᱛᱮ ᱡᱷᱟᱲᱠᱷᱚᱸᱰ ᱢᱩᱠᱛᱤ ᱢᱳᱨᱪᱟ ᱩᱨᱤᱡ ᱡᱚᱵᱟᱵ ᱮ ᱮᱢ ᱟᱠᱟᱫᱼᱟ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱡᱟᱦᱟᱸ ᱞᱮᱠᱟ ᱡᱟᱦᱟᱸᱭ ᱫᱩᱥᱤ ᱠᱚ ᱥᱮ ᱡᱟᱦᱟᱸᱭ ᱟᱥᱟᱢᱤ ᱠᱚ ᱛᱟᱦᱮᱱ ᱠᱟᱱᱟ, ᱩᱱᱠᱩ ᱪᱮᱫ ᱞᱮᱠᱟ ᱫᱚᱱᱰᱚ ᱧᱟᱢ ᱞᱟᱹᱠᱛᱤ ᱠᱟᱱᱟ? ᱩᱱᱠᱩ ᱫᱚᱱᱰᱚ ᱠᱚ ᱧᱟᱢᱟ, ᱡᱟᱦᱟᱸᱭ ᱫᱩᱥᱤᱫᱟᱨ, ᱫᱩᱥᱤ ᱟᱠᱟᱫ ᱠᱚ ᱡᱟᱦᱟᱸᱭ, ᱩᱱᱠᱩ ᱫᱚᱱᱰᱚ ᱨᱮ ᱠᱚᱴᱷᱳᱨᱤ ᱫᱚᱱᱰᱚ ᱠᱚ ᱧᱟᱢᱟ᱾ ᱪᱮᱫ ᱠᱚᱴᱷᱳᱨ ᱫᱚᱱᱰᱚ, ᱪᱮᱫ ᱞᱮᱠᱟ ᱫᱚᱱᱰᱚ? ᱩᱱᱠᱩ ᱱᱚᱝᱠᱟᱱ ᱯᱟᱱᱤᱥᱢᱮᱱᱴ ᱠᱚ ᱧᱟᱢᱟ, ᱡᱤᱵᱚᱱ ᱥᱟᱨᱟ ᱡᱮᱞ ᱨᱮᱠᱚ ᱛᱟᱦᱮᱱᱟ᱾ ᱟᱨ ᱱᱩᱠᱩ ᱡᱟᱦᱟᱸ ᱞᱮᱠᱟ ᱜᱮ ᱥᱚᱨᱠᱟᱨᱟᱜ ᱯᱟᱱᱤᱥᱢᱮᱱᱴ ᱢᱮᱱᱟᱜᱼᱟ, ᱚᱱᱟ ᱯᱟᱱᱤᱥᱢᱮᱱᱴ ᱮ ᱮᱢᱟ ᱠᱚ ᱢᱟ᱾ ᱮᱠᱟᱞ, ᱡᱟᱦᱟᱸ ᱞᱮᱠᱟ ᱱᱤᱭᱟᱹ ᱫᱷᱟᱣ ᱡᱟᱦᱟᱸ ᱥᱚᱨᱠᱟᱨ ᱱᱟᱣᱟ ᱟᱭᱤᱱᱮ ᱛᱮᱭᱟᱨ ᱠᱮᱜᱼᱟ, ᱡᱟᱦᱟᱸᱭ ᱵᱚᱞᱚᱛᱠᱟᱨᱤ ᱠᱚ ᱢᱮᱱᱟᱜ ᱠᱚᱣᱟ, ᱡᱟᱦᱟᱸᱭ ᱡᱩᱫᱤ ᱱᱚᱝᱠᱟ ᱠᱚ ᱥᱟᱵ ᱧᱟᱢ ᱠᱚᱣᱟ, ᱢᱮᱱᱠᱷᱟᱱ ᱛᱮᱦᱮᱧ ᱠᱚ ᱟᱨᱮᱥᱴ ᱠᱚᱣᱟ, ᱢᱮᱱᱠᱷᱟᱱ ᱱᱩᱠᱩ ᱫᱚ ᱯᱩᱨᱟᱹ ᱰᱟᱭᱨᱮᱠᱴ ᱠᱚ ᱯᱷᱟᱸᱥᱤ ᱠᱚᱣᱟ᱾ ᱢᱮᱱᱠᱷᱟᱱ ᱛᱮᱦᱮᱧ ᱱᱚᱣᱟ ᱥᱚᱨᱠᱟᱨ ᱟᱭᱤᱱᱮ ᱟᱹᱜᱩ ᱠᱮᱜᱼᱟ, ᱢᱮᱱᱠᱷᱟᱱ ᱡᱟᱦᱟᱸᱭ ᱵᱚᱞᱚᱛᱠᱟᱨᱤ ᱠᱚ, ᱡᱟᱦᱟᱸᱭ ᱟᱥᱟᱢᱤ ᱠᱚ ᱛᱮᱦᱮᱧ ᱪᱮᱫᱟᱜ ᱵᱟᱝ ᱥᱟᱵᱮᱫ ᱠᱚᱣᱟ? ᱥᱚᱨᱠᱟᱨ ᱟᱭᱤᱱᱮᱢ ᱟᱹᱜᱩ ᱠᱮᱜᱼᱟ, ᱢᱮᱱᱠᱷᱟᱱ ᱡᱟᱦᱟᱸᱭ ᱠᱚ ᱫᱩᱥᱤᱜᱼᱟ ᱪᱮᱫᱟᱜ ᱵᱟᱢ ᱥᱟᱵᱮᱫ ᱠᱚᱣᱟ? ᱪᱮᱫ ᱵᱤᱱ ᱞᱟᱹᱭᱟ? ᱟᱪᱪᱷᱟ, ᱟᱹᱞᱤᱧ ᱫᱚ ᱪᱟᱠᱲᱟᱯᱟᱫᱟ ᱥᱟᱣᱱᱟ ᱥᱚᱨᱮᱱ ᱛᱟᱹᱞᱤᱧ ᱧᱩᱛᱩᱢ᱾ ᱥᱚᱨᱠᱟᱨ ᱟᱭᱤᱱᱮ ᱟᱹᱜᱩ ᱠᱮᱜᱼᱟ, ᱥᱚᱨᱠᱟᱨ ᱡᱟᱦᱟᱸᱭ ᱵᱚᱞᱚᱛᱠᱟᱨᱤᱭᱟ ᱮᱱᱠᱷᱟᱱ ᱫᱚ ᱯᱷᱟᱸᱥᱤ ᱫᱚᱱᱰᱚ ᱧᱟᱢᱟ᱾ ᱢᱮᱱᱠᱷᱟᱱ ᱱᱤᱛᱚᱜ ᱡᱟᱦᱟᱸᱭ ᱥᱚᱨᱠᱟᱨ ᱱᱤᱛᱚᱜ, ᱥᱚᱨᱠᱟᱨ ᱡᱟᱦᱟᱸ ᱢᱮᱱᱟᱜ ᱠᱚᱣᱟ, ᱵᱷᱟᱨᱚᱛ ᱫᱤᱥᱚᱢ ᱡᱮᱨᱚᱠᱚᱢ ᱯᱚᱨᱟᱫᱷᱤᱱ ᱛᱟᱦᱮᱸ ᱠᱟᱱᱟ, ᱟᱹᱫᱤᱵᱟᱹᱥᱤ ᱫᱚ ᱵᱟᱠᱚ ᱥᱣᱟᱫᱷᱤᱱ ᱠᱟᱱᱟ ᱱᱤᱛ ᱯᱚᱨᱡᱚᱱᱛᱚ ᱨᱮᱦᱚᱸ᱾ ᱥᱚᱨᱠᱟᱨ ᱱᱚᱰᱮ ᱧᱮᱞᱮᱫ ᱠᱟᱱᱟᱭ, ᱱᱩᱠᱩ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱪᱮᱫ ᱠᱟᱨᱚᱱ ᱛᱮ? ᱦᱟᱺᱰᱤ ᱟᱨ ᱯᱟᱹᱣᱨᱟᱹ ᱯᱩᱨᱟᱹ ᱞᱟᱹᱞᱤᱡ ᱠᱚ ᱵᱮᱵᱚᱦᱟᱨᱮᱫ ᱠᱟᱱᱟ᱾ ᱛᱚᱵᱮ ᱥᱚᱨᱠᱟᱨ ᱱᱤᱛ ᱨᱮᱦᱚᱸ ᱟᱵᱚ ᱟᱹᱫᱤᱵᱟᱹᱥᱤ ᱵᱟᱠᱷᱨᱟ ᱪᱮᱫ ᱦᱚᱸ ᱵᱷᱟᱹᱞᱟᱹᱭ ᱪᱮᱫ ᱦᱚᱸ ᱵᱟᱭ ᱠᱟᱹᱢᱤ ᱟᱠᱟᱫᱼᱟ᱾